ᱟᱨ ᱟᱢ ᱟᱹᱪᱩᱨᱚᱜ ᱢᱮ ᱱᱟᱛᱮ ᱢᱮ᱾ ᱮᱭᱟ, ᱦᱟᱱᱟ ᱯᱟᱨᱟ ᱢᱮ ᱟᱢ ᱫᱚ᱾ ᱦᱳᱭ, ᱤᱱᱟᱹ ᱯᱚᱨ᱾ ᱚᱫᱟ ᱜᱮᱭᱟ ᱚᱱᱟ ᱦᱩᱲᱩ ᱫᱚ᱾ ᱛᱮᱦᱮᱧ ᱦᱚᱸ ᱵᱟᱹᱫᱽ ᱥᱮᱱ ᱪᱟᱞᱟᱣ ᱦᱩᱭᱩᱜ ᱠᱟᱱᱟ, ᱪᱤᱠᱟᱹᱛᱮ ᱟᱹᱰᱤ ᱟᱹᱰᱤ ᱜᱟᱱ ᱚᱱᱠᱟ ᱦᱩᱲᱩ ᱠᱚ ᱢᱮᱱᱟᱜᱼᱟ, ᱡᱚ ᱠᱤ ᱵᱟᱝ ᱛᱚᱞ ᱟᱠᱟᱱᱟ ᱟᱨ ᱞᱚᱦᱚᱫ ᱞᱮᱱ ᱛᱟᱦᱮᱱᱟ ᱥᱮ, ᱛᱚ ᱚᱱᱟ ᱠᱚ ᱩᱞᱴᱟᱹᱣ ᱦᱩᱭᱩᱜᱼᱟ, ᱛᱟᱠᱤ ᱨᱚᱦᱚᱲᱚᱜ ᱢᱟ ᱟᱨ ᱟᱹᱜᱩ ᱦᱩᱭᱩᱜᱼᱟ ᱟᱨ ᱫᱟᱞ ᱠᱟᱜ ᱦᱩᱭᱩᱜᱼᱟ ᱦᱟᱸᱜ᱾ ᱟᱨ ᱴᱟᱭᱤᱢ ᱟᱹᱰᱤ ᱜᱟᱱ ᱜᱮ ᱦᱩᱭᱱᱟ, ᱟᱨ ᱴᱚᱯᱤ ᱫᱚ ᱚᱱᱟᱛᱮ ᱪᱤᱠᱟᱹᱛᱮ ᱥᱤᱛᱩᱝ ᱵᱩᱡᱷᱟᱹᱜᱼᱟ ᱠᱟᱹᱡ ᱦᱟᱸᱜ᱾ ᱛᱚ ᱴᱟᱭᱤᱢ ᱛᱤᱱᱟᱹᱜ ᱦᱩᱭᱩᱜ ᱠᱟᱱᱟ? 10 ᱜᱟᱱ ᱵᱟᱡᱟᱣ ᱮᱱᱟ, 10 ᱜᱟᱱ ᱵᱟᱡᱟᱣ ᱮᱱᱟ᱾ ᱱᱚᱣᱟ ᱡᱟᱦᱟᱸ ᱵᱟᱨ ᱫᱤᱱᱮ ᱫᱟᱜ ᱠᱮᱜᱼᱟ ᱥᱮ, ᱚᱱᱟ ᱵᱟᱨ ᱫᱤᱱ ᱫᱟᱜ ᱛᱮᱜᱮ ᱥᱮ ᱡᱟᱦᱟᱸ ᱛᱤᱱᱟᱹᱜ ᱦᱩᱲᱩ ᱛᱟᱦᱮᱸ ᱠᱟᱱᱟ ᱥᱮ, ᱟᱹᱰᱤ ᱦᱩᱲᱩ ᱞᱚᱦᱚᱫ ᱜᱤᱰᱤ ᱠᱟᱜ ᱱᱟ᱾ ᱟᱨ ᱢᱚᱛᱞᱚᱵ ᱠᱤ ᱟᱹᱰᱤ ᱜᱮ ᱱᱩᱠᱥᱟᱱ ᱵᱩᱡᱷᱟᱹᱣ ᱮᱱᱟ᱾ ᱟᱨ ᱪᱤᱠᱟᱹᱛᱮ ᱠᱚᱥᱴᱚ ᱦᱚᱸ ᱵᱩᱡᱷᱟᱹᱣ ᱮᱱ ᱜᱮᱭᱟ ᱱᱚᱣᱟ ᱟᱹᱜᱩ ᱨᱮ ᱟᱨ ᱫᱟᱞ ᱨᱮ᱾ ᱫᱟᱞ ᱜᱮ ᱵᱟᱭ ᱫᱟᱞᱚᱜ ᱠᱟᱱ ᱛᱟᱦᱮᱱᱟ, ᱡᱟᱦᱟᱸ ᱞᱮᱠᱟ ᱵᱷᱤᱰᱤᱭᱳ, ᱞᱟᱥᱴ ᱵᱷᱤᱰᱤᱭᱳ ᱯᱮ ᱧᱮᱞᱮᱫ ᱛᱟᱦᱮᱱᱟ᱾ ᱛᱚ ᱛᱮᱦᱮᱧ ᱚᱱᱟ ᱠᱷᱟᱹᱛᱤᱨ ᱜᱮ ᱦᱮᱡ ᱦᱩᱭ ᱠᱟᱱᱟ, ᱛᱟᱠᱤ ᱡᱟᱦᱟᱸ ᱞᱚᱦᱚᱫ ᱟᱠᱟᱱᱟ ᱦᱩᱲᱩ ᱠᱚ, ᱚᱱᱟ ᱩᱞᱴᱟᱹᱣ ᱦᱩᱭᱩᱜᱼᱟ, ᱛᱟᱠᱤ ᱵᱮᱥ ᱪᱮᱦᱨᱟ ᱨᱚᱦᱚᱲᱚᱜ ᱢᱟ ᱟᱨ ᱫᱟᱞ ᱨᱮ ᱩᱱᱟᱹᱜ ᱯᱨᱚᱵᱞᱮᱢ ᱠᱚ ᱵᱟᱭ ᱦᱩᱭᱩᱜ ᱢᱟ᱾ ᱟᱨ ᱤᱫᱤ ᱨᱮᱦᱚᱸ ᱦᱚᱨᱚᱵᱚᱨᱚ ᱵᱟᱝᱟ, ᱵᱟᱠᱷᱟᱱ ᱫᱚ ᱫᱚᱢᱮ ᱜᱮ ᱵᱷᱟᱨᱤ ᱵᱩᱡᱷᱟᱹᱜᱼᱟ᱾ ᱠᱟᱱᱠᱟᱱᱟ ᱩᱛᱟᱹᱨᱮᱱ ᱫᱚᱭᱟ, ᱦᱮᱸ? ᱱᱚᱣᱟᱴᱟᱜ ᱵᱟᱹᱫᱽ ᱨᱮᱭᱟᱜ ᱫᱚ ᱯᱟᱞᱴᱤ ᱦᱩᱭ ᱠᱟᱜᱼᱟ, ᱤᱧ ᱵᱚᱲᱚ ᱞᱟᱦᱟᱨᱮ ᱦᱮᱡ ᱞᱮᱱ ᱛᱟᱦᱮᱱᱟ᱾ ᱛᱚ ᱟᱨ ᱵᱟᱨᱭᱟ ᱯᱮᱭᱟ ᱵᱟᱹᱫᱽ ᱢᱮᱱᱟᱜᱼᱟ ᱚᱸᱰᱮ, ᱚᱱᱟ ᱠᱚᱨᱮᱱᱟᱜ ᱯᱟᱞᱴᱤ ᱦᱩᱭᱩᱜᱼᱟ᱾ ᱟᱨ ᱛᱮᱦᱮᱧ ᱥᱮ ᱨᱚᱲ ᱨᱮ ᱥᱮ ᱵᱷᱟᱹᱜᱤ ᱪᱮᱦᱨᱟ ᱵᱟᱹᱧ ᱨᱚᱲ ᱫᱟᱲᱮᱭᱟᱜ ᱠᱟᱱᱟ, ᱪᱮᱫᱟᱜ ᱪᱚ ᱢᱚᱛᱞᱚᱵ ᱠᱤ ᱟᱹᱰᱤ ᱫᱷᱟᱣ ᱨᱤᱴᱮᱠ ᱦᱟᱛᱟᱣ ᱠᱟᱜᱼᱟᱹᱧ ᱱᱚᱣᱟ ᱞᱟᱦᱟᱛᱮ, ᱢᱚᱛᱞᱚᱵ ᱠᱤ ᱜᱟᱱ ᱜᱮ ᱵᱷᱟᱹᱜᱤ ᱪᱮᱦᱨᱟ ᱵᱟᱹᱧ ᱜᱟᱱ ᱫᱟ ᱨᱚᱲ, ᱪᱮᱫᱟᱜ ᱪᱚ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ ᱛᱮᱦᱮᱧᱟᱜ ᱫᱚ᱾ ᱟᱞᱟᱝ ᱵᱮᱥ ᱪᱮᱦᱨᱟ ᱵᱟᱭ ᱯᱟᱞᱴᱤᱜ ᱠᱟᱱ ᱛᱤᱧᱟᱹ ᱯᱟᱞᱮᱫ᱾ ᱚᱠᱟ ᱠᱚ ᱯᱟᱞᱴᱤ ᱵᱟᱹᱠᱤ ᱢᱮᱱᱟᱜᱼᱟ? ᱱᱚᱣᱟᱴᱟᱜ ᱟᱨ ᱱᱚᱣᱟᱴᱟᱜ ᱥᱮ? ᱟᱫᱚ ᱦᱩᱭᱱᱟ ᱯᱟᱞᱴᱤ ᱫᱚ᱾ ᱜᱷᱟᱹᱲᱤᱡ ᱠᱟᱹᱢᱤ ᱯᱚᱨᱮ ᱱᱚᱰᱮᱱᱟᱜ ᱦᱚᱸ ᱟᱨ ᱦᱟᱸᱰᱮᱱᱟᱜ ᱦᱚᱸ ᱡᱚᱛᱚ ᱨᱮ ᱩᱞᱴᱟᱹᱣ ᱯᱩᱨᱟᱹᱣ ᱠᱮᱜᱼᱟ ᱦᱩᱲᱩ᱾ ᱟᱨ ᱱᱚᱛᱮᱱᱟᱜ ᱦᱩᱲᱩ ᱢᱟ ᱟᱹᱰᱤ ᱵᱟᱝ ᱴᱷᱤᱠ ᱜᱮ ᱠᱷᱟᱨᱟᱯ ᱟᱠᱟᱱᱟ, ᱢᱤᱫᱴᱟᱝ ᱢᱤᱫᱴᱟᱝ ᱮᱠᱫᱚᱢ ᱜᱮ ᱞᱟᱹᱭ ᱞᱮᱠᱷᱟᱱ ᱡᱚᱢ ᱪᱟᱵᱟ ᱟᱠᱟᱫ ᱠᱚ ᱜᱩᱰᱩ ᱥᱟᱨᱜᱟ ᱠᱚ᱾ ᱟᱨ ᱠᱚ ᱧᱤᱫᱤᱨ ᱦᱚᱸᱠᱚ ᱧᱤᱫᱤᱨ ᱮᱫᱟ ᱚᱱᱠᱟ ᱜᱮ᱾ ᱧᱮᱞ ᱦᱩᱭᱩᱜ ᱠᱟᱱᱟ ᱠᱤ ᱛᱤᱱᱟᱹᱜ ᱜᱷᱟᱹᱲᱤᱡ ᱯᱚᱨᱮ ᱦᱟᱣᱮᱫᱚᱜ ᱠᱟᱱᱟ᱾ ᱡᱩᱫᱤ ᱛᱮᱦᱮᱧ ᱜᱮ ᱦᱟᱣᱮᱫᱚᱜ ᱠᱷᱟᱱ ᱫᱚ ᱦᱟᱸᱜ ᱛᱮᱦᱮᱧ ᱜᱮ ᱛᱚᱞᱟᱠᱚ ᱦᱟᱸᱜ, ᱟᱨ ᱵᱟᱠᱷᱟᱱ ᱫᱚ ᱜᱟᱯᱟ ᱢᱮᱭᱟᱝ ᱦᱟᱸᱜ᱾ ᱪᱤᱠᱟᱹᱛᱮ ᱢᱚᱱᱮᱭᱟ ᱞᱮ ᱠᱤ ᱢᱤᱫ ᱫᱷᱟᱣ ᱨᱮᱜᱮ ᱡᱚᱛᱚ ᱞᱮ ᱤᱫᱤᱭᱟ, ᱵᱟᱠᱷᱟᱱ ᱫᱚ ᱱᱚᱰᱮᱱᱟᱜ ᱠᱟᱹᱡ ᱜᱮ ᱦᱩᱭᱩᱜᱼᱟ, ᱵᱷᱮᱜᱟᱨ ᱛᱮ ᱢᱤᱫ ᱮᱠᱥᱴᱨᱟ ᱪᱟᱨᱡᱽ ᱦᱚᱸ ᱞᱟᱜᱟᱜᱼᱟ, ᱜᱟᱹᱰᱤ ᱵᱷᱟᱲᱟ᱾ ᱚᱱᱟ ᱠᱷᱟᱹᱛᱤᱨ ᱛᱮ ᱡᱚᱛᱚ ᱢᱤᱫ ᱫᱷᱟᱣ ᱛᱮᱞᱮ ᱤᱫᱤᱭᱟ ᱦᱟᱸᱜ᱾ ᱟᱫᱚ ᱛᱤᱥ ᱛᱮ ᱨᱚᱦᱚᱲᱚᱜ ᱠᱟᱱᱟ, ᱛᱚᱞ ᱦᱩᱭ ᱫᱟᱞᱮ, ᱛᱚᱵᱮ ᱜᱮᱞᱮ ᱤᱫᱤᱭᱮᱫᱟ ᱦᱟᱸᱜ᱾ ᱴᱟᱭᱤᱢ ᱞᱟᱜᱟᱜᱼᱟ ᱠᱟᱹᱡ, ᱪᱮᱫ ᱦᱚᱸ ᱵᱟᱝᱜᱮ᱾ ᱟᱨ ᱢᱮᱱ ᱯᱨᱚᱵᱞᱮᱢ ᱫᱚ ᱚᱱᱟ ᱠᱟᱱᱟ ᱠᱤ ᱱᱚᱛᱮ ᱨᱮ ᱡᱟᱦᱟᱸ ᱫᱟᱨᱮ ᱢᱮᱱᱟᱜᱼᱟ ᱥᱮ, ᱚᱱᱟ ᱫᱟᱨᱮ ᱠᱷᱟᱹᱛᱤᱨ ᱥᱮ ᱱᱚᱛᱮ ᱨᱮ ᱮᱠᱫᱚᱢ ᱜᱚᱴᱟ ᱩᱢᱩᱞ ᱜᱮᱭᱟ, ᱛᱚ ᱥᱤᱛᱩᱝ ᱵᱮᱥ ᱪᱮᱦᱨᱟ ᱵᱟᱭ ᱧᱟᱢ ᱮᱫᱟ᱾ ᱚᱱᱟ ᱠᱷᱟᱹᱛᱤᱨ ᱛᱮ ᱨᱚᱦᱚᱲ ᱦᱚᱸ ᱛᱤᱨᱮ ᱨᱚᱦᱚᱲᱚᱜᱼᱟ, ᱠᱳᱭ ᱜᱮᱨᱮᱱᱴᱮᱰ ᱵᱟᱹᱱᱩᱜ ᱟᱱᱟ᱾ ᱱᱤᱛᱚᱜ ᱡᱟᱦᱟᱸ ᱵᱟᱹᱫᱽ ᱛᱟᱦᱮᱸ ᱠᱟᱱᱟ, ᱚᱱᱟ ᱫᱚ ᱚᱱᱟᱴᱟᱜ ᱠᱟᱹᱥᱤ ᱞᱟᱴᱟ ᱦᱟᱱᱟ ᱫᱷᱟᱨᱮ, ᱟᱨ ᱢᱤᱫᱴᱟᱝ ᱱᱚᱰᱮᱱᱟᱜ ᱢᱮᱱᱟᱜᱼᱟ, ᱦᱟᱸᱰᱮᱱᱟᱜ, ᱦᱟᱸᱰᱮᱱᱟᱜ, ᱡᱚᱛᱚ ᱦᱟᱱᱟ ᱰᱟᱹᱦᱤ ᱤᱫᱤ ᱦᱩᱭᱩᱜᱼᱟ, ᱡᱚ ᱠᱤ ᱡᱷᱟᱹᱞ ᱧᱚᱜ ᱜᱮᱭᱟ᱾ ᱱᱚᱰᱮᱱᱟᱜ ᱠᱚᱫᱚ ᱢᱚᱴᱟᱢᱩᱴᱤ ᱥᱩᱨ ᱧᱚᱜᱚᱜ ᱠᱟᱱᱟ, ᱟᱨ ᱦᱟᱸᱰᱮᱱᱟᱜ ᱜᱮ ᱟᱹᱰᱤ ᱡᱷᱟᱹᱞ ᱯᱟᱲᱟᱜ ᱠᱟᱱᱟ, ᱞᱟᱸᱜᱟ ᱪᱟᱵᱟᱜ ᱟᱢ ᱵᱟᱭᱟ᱾ ᱵᱮᱥᱤ ᱰᱷᱮᱨ ᱫᱟᱠᱟ ᱟᱞᱚᱢ ᱞᱩ ᱧᱚᱜ ᱤᱫᱤᱭᱟ, ᱠᱚᱢ ᱧᱚᱜ ᱜᱮ᱾ ᱛᱚ 1 ᱵᱟᱡᱟᱜ ᱠᱟᱱᱟ ᱟᱨ ᱡᱚᱛᱚ ᱦᱚᱲ ᱫᱟᱠᱟ ᱞᱮ ᱡᱚᱢ ᱮᱫᱟ᱾ ᱵᱟᱹᱫᱽ ᱨᱮ ᱫᱟᱠᱟ ᱡᱚᱢ ᱨᱮ ᱵᱷᱮᱜᱟᱨ ᱜᱮ ᱢᱚᱡᱟ ᱢᱤᱫᱴᱟᱝ ᱢᱮᱱᱟᱜᱼᱟ᱾ ᱫᱟᱜ ᱚᱲᱟᱜ ᱠᱷᱚᱱ ᱞᱮ ᱟᱹᱜᱩ ᱟᱠᱟᱫᱼᱟ ᱟᱨ ᱱᱚᱨᱢᱟᱞ ᱟᱹᱨᱩᱵ ᱞᱟᱹᱜᱤᱫ ᱫᱚ ᱵᱟᱹᱫᱽ ᱨᱮᱭᱟᱜ ᱫᱟᱜ ᱜᱮ᱾ ᱱᱚᱛᱮ ᱨᱮ ᱫᱟᱜ ᱢᱟᱹᱰᱤ ᱟᱨ ᱱᱚᱣᱟ ᱫᱚ ᱯᱚᱴᱚᱢ ᱠᱚᱯᱤ ᱟᱨ ᱟᱫᱚ ᱥᱩᱠᱷᱟᱹ ᱦᱟᱹᱠᱩ ᱟᱨ ᱵᱤᱞᱟᱹᱛᱤ ᱟᱨ ᱯᱮᱸᱭᱟᱡᱽ ᱜᱮᱫ ᱟᱠᱟᱱᱟ᱾ ᱪᱚᱞᱚ, ᱥᱴᱟᱨᱴ ᱢᱮ᱾ ᱥᱴᱟᱨᱴ ᱢᱮ, ᱥᱴᱟᱨᱴ ᱢᱮ, ᱡᱚᱢ ᱥᱴᱟᱨᱴ ᱢᱮ᱾ ᱟᱨ ᱱᱩᱭ ᱪᱮᱫ ᱨᱮ ᱡᱚᱢᱮᱫᱼᱟᱭ? ᱰᱤᱯᱪᱤ ᱪᱮᱞᱟᱝ ᱨᱮ ᱡᱚᱢᱮᱫᱼᱟᱭ ᱫᱟᱠᱟ᱾ ᱡᱚᱢ ᱵᱟᱠᱷᱟᱡ᱾ ᱟᱨ ᱵᱟᱹᱴᱤ ᱵᱟᱨᱭᱟ ᱜᱮᱞᱮ ᱟᱹᱜᱩ ᱠᱟᱜᱼᱟ ᱛᱚ, ᱞᱟᱹᱭᱮᱫᱼᱟᱭ, "ᱱᱚᱣᱟ ᱨᱤᱧ ᱡᱚᱢᱟ ᱤᱧ ᱫᱚ᱾" ᱟᱪᱪᱷᱟ, ᱢᱟᱥᱮ ᱛᱚᱞ ᱢᱮᱥᱮ ᱪᱮᱫ ᱞᱮᱠᱟ? ᱤᱧ ᱢᱤᱫ ᱫᱷᱟᱣ ᱞᱟᱹᱭᱟᱹᱧ ᱢᱮ᱾ ᱢᱟ, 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 ᱞᱚᱜᱚᱱ, ᱞᱚᱜᱚᱱ᱾ ᱛᱤᱱᱟᱹᱜ ᱰᱷᱮᱨ ᱭᱟ? ᱟᱴᱴᱤ? ऐसे करके ऐसे। ᱱᱚᱝᱠᱟ ᱠᱟᱛᱮ᱾ ᱟᱨ ᱪᱮᱫ ᱠᱚ ᱞᱟᱹᱭᱟ? ᱵᱤᱸᱰᱟᱹ᱾ ᱵᱤᱸᱰᱟᱹ᱾ ᱟᱨ ᱡᱟᱦᱟᱸ ᱦᱩᱰᱤᱧ ᱦᱩᱰᱤᱧ ᱛᱟᱦᱮᱱᱟ? ᱟᱴᱴᱤ᱾ ᱳᱠᱮ᱾ ᱞᱟᱦᱟ ᱢᱤᱫᱴᱟᱝ ᱠᱚᱱᱯᱷᱤᱭᱩᱡᱚᱱ ᱛᱟᱦᱮᱸ ᱠᱟᱱ ᱛᱟᱦᱮᱱᱟ, ᱡᱚ ᱠᱤ 1:30ᱴᱟ ᱟᱨ 2:30ᱴᱟ ᱨᱮᱭᱟᱜ, ᱚᱱᱟᱜᱮ 1:30ᱴᱟᱧ ᱞᱟᱹᱭᱮᱫ ᱛᱟᱦᱮᱱᱟ, 2:30ᱴᱟᱧ ᱞᱟᱹᱭᱮᱫ ᱛᱟᱦᱮᱱᱟ, ᱚᱱᱟ ᱱᱤᱛᱚᱜ ᱠᱚᱱᱯᱷᱤᱭᱩᱡᱚᱱ ᱪᱟᱵᱟᱭᱮᱱᱟ᱾ ᱱᱤᱛᱚᱜ ᱵᱟᱹᱫᱽ ᱨᱮᱭᱟᱜ ᱢᱤᱫᱴᱟᱝ ᱢᱮᱱᱟᱜᱼᱟ ᱠᱚᱱᱯᱷᱤᱭᱩᱡᱚᱱ, ᱱᱚᱣᱟ ᱠᱤ ᱚᱠᱟ ᱫᱚ ᱟᱴᱴᱤ ᱠᱚ ᱞᱟᱹᱭᱟ, ᱚᱠᱟ ᱫᱚ ᱵᱤᱸᱰᱟᱹ ᱠᱚ ᱞᱟᱹᱭᱟ, ᱚᱱᱟ ᱠᱚᱱᱯᱷᱤᱭᱩᱡᱚᱱ ᱛᱟᱦᱮᱸ ᱠᱟᱱ ᱛᱟᱦᱮᱱᱟ᱾ ᱱᱤᱛᱚᱜ ᱚᱱᱟ ᱦᱚᱸ ᱥᱚᱞᱵᱷ ᱮᱱᱟ ᱡᱮ ᱚᱠᱟ ᱫᱚ ᱟᱴᱴᱤ ᱠᱚ ᱞᱟᱹᱭᱟ, ᱚᱠᱟ ᱫᱚ ᱵᱤᱸᱰᱟᱹ ᱠᱚ ᱞᱟᱹᱭᱟ ᱢᱮᱱᱛᱮ᱾ ᱴᱷᱤᱠ ᱜᱮᱭᱟ, ᱠᱟᱹᱡ ᱛᱚᱞ ᱵᱟᱲᱟ ᱦᱩᱭᱩᱜᱼᱟ, ᱤᱱᱟᱹ ᱯᱚᱨᱮ᱾ ᱪᱮᱫᱟᱜ ᱮᱢ ᱛᱚᱛᱲᱟᱜ ᱠᱟᱱᱟ? ᱭᱟ, ᱛᱚᱛᱲᱟᱜ ᱠᱟᱹᱱᱟᱹᱧ ᱦᱚᱞᱟ ᱢᱟᱦᱫᱮᱨ ᱠᱷᱚᱱ᱾ ᱟᱨ ᱤᱧ ᱠᱷᱟᱱ ᱫᱚ ᱫᱚᱢᱮ ᱨᱚᱦᱮᱫ ᱤᱧᱟ, ᱫᱚᱢᱮ᱾ ᱢᱟᱱᱮ ᱵᱟᱹᱧ ᱞᱟᱹᱭ ᱫᱟᱲᱮᱭᱟᱜ ᱠᱟᱱᱟ ᱵᱷᱟᱹᱜᱤ ᱪᱮᱦᱨᱟ᱾ ᱥᱮ ᱢᱤᱫᱴᱟᱝ ᱵᱤᱸᱰᱟᱹ ᱠᱮᱜᱼᱟ ᱟᱨ ᱫᱚᱢᱮ ᱠᱚ ᱞᱟᱸᱫᱟ ᱟᱹᱫᱤᱧᱟ, ᱪᱮᱫ ᱵᱟᱹᱧ ᱜᱟᱱ ᱞᱮᱜᱼᱟ ᱥᱮ ᱪᱮᱫ? ᱞᱟᱹᱭ ᱠᱚ ᱩᱞᱴᱟᱹ ᱫᱷᱟᱨᱮ ᱛᱮᱢ ᱟᱹᱪᱩᱨᱮᱱᱟ᱾ ᱛᱚ ᱠᱟᱹᱡ ᱟᱨ ᱢᱤᱫ ᱫᱷᱟᱣ ᱫᱮᱠᱷᱟᱣ ᱢᱮᱥᱮ᱾ ᱛᱚᱞ ᱮᱴᱟᱜ ᱥᱮᱱ ᱛᱮ᱾ ᱟᱢ ᱫᱚ ᱱᱚᱣᱟ ᱫᱷᱟᱨᱮ ᱛᱮᱢ ᱛᱚᱞᱟ, ᱱᱚᱣᱟ ᱫᱷᱟᱨᱮ ᱛᱮᱫᱚ ᱵᱟᱠᱚ ᱛᱚᱞᱟ᱾ ᱚᱠᱟ ᱫᱷᱟᱨᱮ ᱛᱮᱠᱚ ᱛᱚᱞᱟ? ᱞᱮᱸᱜᱟ ᱫᱷᱟᱨᱮ ᱛᱮ, ᱱᱚᱝᱠᱟ᱾ ᱟᱪᱪᱷᱟ᱾ ᱱᱚᱣᱟ ᱵᱚᱦᱚᱜ ᱫᱚ ᱡᱮᱢᱚᱱ ᱞᱮᱸᱜᱟ ᱫᱷᱟᱨᱮ ᱛᱟᱦᱮᱱ ᱛᱟᱢᱟ᱾ ᱦᱮᱸ, ᱦᱮᱸ᱾ ᱮᱱᱠᱷᱟᱱ ᱫᱚ ᱪᱮᱫ? ᱱᱚᱣᱟ ᱥᱟᱵ ᱟᱥᱮ ᱱᱚᱝᱠᱟ ᱞᱮᱸᱜᱟ ᱛᱤ ᱛᱮ᱾ ᱟᱪᱪᱷᱟ, ᱚᱱᱟᱴᱟᱜ ᱞᱮᱸᱜᱟ, ᱱᱚᱣᱟ ᱡᱚᱡᱚᱢ ᱛᱤ ᱛᱮ᱾ ᱱᱚᱣᱟ ᱡᱚᱡᱚᱢ ᱛᱤ ᱛᱮ᱾ ᱦᱮᱸ᱾ ᱦᱮᱸ᱾ ᱤᱱᱟᱹ ᱯᱚᱨᱮ ᱱᱚᱝᱠᱟ ᱟᱹᱪᱩᱨ ᱠᱮᱫᱟ᱾ ᱦᱮᱸ᱾ ᱟᱢ ᱫᱚ ᱡᱚᱡᱚᱢ ᱫᱷᱟᱨᱮ ᱛᱮᱢ ᱛᱚᱞᱮᱜᱼᱟ᱾ ᱟᱨ ᱱᱚᱝᱠᱟ ᱡᱟᱦᱟᱸ ᱛᱤᱱᱟᱹᱜ ᱠᱟᱛᱮ᱾ ᱦᱮᱸ᱾ ᱱᱚᱣᱟ ᱫᱚ ᱞᱮᱸᱜᱟ ᱛᱤ ᱛᱮ? ᱦᱮᱸ᱾ ᱦᱮᱸ᱾ ᱱᱟᱛᱮ ᱫᱚ ᱪᱮᱫᱟᱜ ᱮᱢ ᱟᱹᱪᱩᱨᱮᱜᱼᱟ? ᱟᱨ ᱟᱢ ᱟᱹᱪᱩᱨᱚᱜ ᱢᱮ ᱱᱟᱛᱮ ᱢᱮ᱾ ᱮᱭᱟ, ᱦᱟᱱᱟ ᱫᱷᱟᱨᱮ ᱢᱮ ᱟᱢ ᱫᱚ᱾ ᱦᱮᱸ᱾ ᱦᱳᱭ, ᱤᱱᱟᱹ ᱯᱚᱨᱮ ᱨᱮᱵᱮᱫ ᱢᱮ᱾ ᱚᱠᱟᱨᱤᱧ ᱨᱮᱵᱮᱫ? ᱱᱚᱣᱟ ᱞᱟᱛᱟᱨ ᱫᱚ, ᱦᱟᱱᱟ ᱫᱷᱟᱨᱮ, ᱦᱟᱱᱟ ᱫᱷᱟᱨᱮ, ᱦᱟᱱᱟ ᱫᱷᱟᱨᱮ᱾ ᱱᱚᱰᱮ? ᱦᱳᱭ, ᱚᱱᱠᱟ ᱟᱹᱪᱩᱨ ᱠᱟᱛᱮ, ᱚᱱᱠᱟ ᱨᱮᱵᱮᱫ ᱢᱮ᱾ ᱞᱟᱸᱫᱟ ᱟᱡ ᱠᱚ ᱫᱚᱢᱮ ᱦᱚᱲ᱾ ᱪᱮᱫ ᱵᱷᱟᱭ, ᱵᱟᱹᱧ ᱵᱟᱲᱟᱭ ᱠᱷᱟᱱ ᱫᱚ ᱵᱟᱹᱧ ᱵᱟᱲᱟᱭᱟ, ᱥᱤᱫᱷᱟᱹ ᱠᱟᱛᱷᱟ ᱤᱧ ᱫᱚ᱾ ᱥᱮᱬᱟᱭᱮᱫᱟᱹᱧ, ᱵᱟᱹᱧ ᱵᱟᱲᱟᱭ ᱠᱷᱟᱱ ᱵᱟᱹᱧ ᱵᱟᱲᱟᱭᱟ᱾ ᱡᱟᱦᱟᱱᱟᱜ ᱜᱮᱯᱮ ᱠᱚᱢᱮᱱᱴ ᱠᱮᱫ, ᱟᱫᱚ ᱵᱟᱹᱧ ᱦᱮᱡ ᱵᱟᱲᱟ ᱟᱠᱟᱱᱟ ᱥᱮ᱾ ᱢᱟ ᱥᱮ ᱟᱨ ᱵᱟᱨᱭᱟ ᱯᱮᱭᱟ ᱜᱮᱞᱟᱭ ᱢᱮ, ᱞᱚᱜᱚᱱ᱾ ᱳᱠᱮ, ᱞᱚᱜᱚᱱ, ᱞᱚᱜᱚᱱ, ᱞᱚᱜᱚᱱ᱾ ᱦᱳᱭ, ᱟᱜᱽᱞᱮ ᱥᱟᱞ ᱫᱚ ᱞᱟᱹᱭ ᱵᱟᱭ ᱦᱩᱭᱩᱜᱼᱟ᱾ ᱱᱚᱣᱟ ᱨᱮᱭᱟᱜ ᱞᱮᱸᱜᱟ ᱫᱷᱟᱨᱮ ᱢᱤᱱᱥ ᱱᱚᱣᱟ ᱫᱷᱟᱨᱮ᱾ ᱦᱮᱸ᱾ ᱱᱚᱰᱮ ᱥᱮ? ᱦᱮᱸ᱾ ᱮᱠᱲᱩᱢ ᱯᱟᱭᱟᱨ ᱟᱛᱮᱫ ᱤᱧ ᱤᱭᱟᱹ ᱠᱮᱭᱟ᱾ ᱱᱚᱣᱟ ᱫᱚ ᱞᱮᱠᱤᱱ ᱦᱟᱱᱟ ᱠᱷᱚᱱ ᱫᱚ ᱟᱥᱟᱱ ᱜᱮᱭᱟ, ᱦᱟᱱᱟ ᱤᱭᱟᱹ ᱠᱷᱚᱱ ᱫᱚ᱾ ᱤᱭᱟᱹ, ᱟᱹᱴᱤ ᱠᱷᱚᱱ ᱫᱚ ᱥᱮ? ᱟᱹᱴᱤ ᱨᱮᱫᱚ ᱫᱚᱢᱮ ᱡᱷᱟᱢᱮᱞᱟ ᱢᱮᱱᱟᱜᱼᱟ᱾ ᱱᱚᱣᱟ ᱠᱚᱢ ᱢᱮ᱾ ᱟᱢ ᱛᱚ ᱛᱚᱞ ᱵᱟᱭ ᱫᱟᱲᱮᱭᱟᱜ ᱠᱟᱱᱟ᱾ ᱠᱷᱟᱹᱞᱤ ᱢᱤᱫᱴᱟᱝ ᱛᱤᱜᱮ ᱟᱹᱪᱩᱨ ᱛᱟᱢ᱾ ᱞᱮᱸᱜᱟ ᱛᱮᱫᱚ ᱵᱟᱝᱟ, ᱡᱚᱡᱚᱢ ᱛᱮᱜᱮ ᱟᱹᱪᱩᱨ ᱛᱟᱢ᱾ ᱱᱚᱣᱟ ᱵᱟᱹᱫᱽ ᱨᱮ ᱠᱟᱹᱡ ᱛᱟᱞᱟᱝ ᱞᱮ ᱛᱚᱞ ᱠᱮᱜᱼᱟ, ᱟᱨ ᱦᱟᱱᱟᱴᱟᱜ ᱵᱟᱹᱫᱽ ᱨᱮ ᱠᱟᱹᱡ, ᱪᱤᱠᱟᱹᱛᱮ ᱦᱟᱱᱛᱮ ᱱᱟᱜ ᱫᱚ ᱠᱟᱹᱡ ᱚᱫᱟ ᱧᱚᱜ ᱜᱮᱭᱟ, ᱵᱮᱥ ᱪᱮᱦᱨᱟ ᱟᱹᱣᱨᱤ ᱨᱚᱦᱚᱲᱚᱜᱼᱟ ᱟᱨ ᱪᱷᱚᱸᱴ ᱪᱟᱵᱟᱭᱮᱱᱟ, ᱛᱚ ᱚᱱᱟᱜᱮ ᱠᱟᱹᱡ ᱵᱮᱱᱟᱣ ᱠᱤᱱ ᱪᱟᱞᱟᱜ ᱠᱟᱱᱟ᱾ ᱟᱨ ᱤᱧᱟᱹᱜ ᱠᱟᱹᱢᱤ ᱫᱚ ᱱᱚᱰᱮ ᱜᱮ ᱪᱟᱵᱟᱭᱮᱱᱟ᱾ ᱟᱨ ᱤᱧ ᱫᱚ ᱮᱴᱟᱜ ᱥᱮᱱ ᱚᱲᱟᱜ ᱤᱧ ᱪᱟᱞᱟᱜ ᱠᱟᱱᱟ ᱱᱤᱛᱚᱜ ᱫᱚ ᱦᱟᱸᱜ᱾ ᱟᱨ ᱛᱩᱯᱩ ᱵᱟᱲᱟ ᱦᱩᱭᱩᱜᱼᱟ ᱚᱲᱟᱜ ᱪᱟᱞᱟᱣ ᱠᱟᱛᱮᱫ, ᱤᱱᱟᱹ ᱯᱚᱨᱮ ᱧᱮᱞ ᱦᱩᱭᱩᱜᱼᱟ ᱦᱟᱸᱜ ᱪᱮᱫ ᱪᱤᱠᱟᱹ ᱦᱩᱭᱩᱜ ᱠᱟᱱᱟ ᱢᱮᱱᱛᱮ ᱦᱟᱸᱜ ᱛᱮᱦᱮᱧ᱾ ᱡᱟᱦᱟᱱᱟᱜ ᱤᱫᱤ ᱛᱚᱨᱟᱭ ᱠᱟᱹᱱᱟᱹᱧ, ᱫᱮ ᱥᱟᱢᱵᱟᱣᱟᱹᱧ ᱯᱮ᱾ ᱟᱹᱰᱤ ᱤᱥᱤᱲ ᱠᱟᱜ ᱠᱟᱱᱟᱭ᱾ ᱵᱟᱹᱫᱽ ᱦᱤᱡᱩᱜ ᱫᱚ ᱴᱷᱤᱠ ᱜᱮ ᱵᱩᱡᱷᱟᱹᱜᱼᱟ, ᱞᱮᱠᱤᱱ ᱱᱚᱰᱮ ᱠᱷᱚᱱ ᱚᱸᱰᱮ ᱯᱟᱨᱚᱢ ᱜᱮ ᱠᱚᱥᱴᱚ ᱵᱩᱡᱷᱟᱹᱜᱼᱟ᱾ ᱫᱟᱜ ᱨᱮ ᱞᱚᱦᱚᱫ ᱦᱩᱭᱩᱜᱼᱟ ᱥᱮ᱾ ᱵᱤᱧ ᱠᱟᱱᱟ ᱥᱮ ᱪᱤᱞᱤ ᱠᱟᱱᱟ? ᱠᱚᱱᱯᱷᱟᱨᱢ ᱮᱱᱟᱭ ᱵᱤᱧ ᱠᱟᱱ ᱜᱮᱭᱟ᱾ ᱩᱱᱤ ᱛᱚ ᱩᱱᱤ ᱟᱹᱰᱤ ᱥᱮᱬᱟᱭᱤᱡ ᱠᱟᱱᱟᱭ᱾ ᱚᱨᱮ ᱵᱟᱯ ᱨᱮ! ᱟᱬᱜᱚᱱ ᱠᱟᱱᱟᱭ, ᱟᱬᱜᱚᱱ ᱠᱟᱱᱟᱭ, ᱟᱬᱜᱚᱱ ᱠᱟᱱᱟᱭ᱾ ᱟᱬᱜᱚᱭᱮᱱᱟᱭ, ᱟᱬᱜᱚᱭᱮᱱᱟᱭ᱾ ᱡᱟᱥᱴ ᱱᱤᱛᱚᱜ ᱜᱮ ᱚᱲᱟᱜ ᱥᱮᱴᱮᱨ ᱦᱩᱭᱱᱟ᱾ ᱱᱤᱛᱚᱜ ᱛᱩᱯᱩ ᱥᱟᱱᱟ ᱠᱟᱱ ᱛᱟᱦᱮᱱᱟ, ᱪᱤᱠᱟᱹᱛᱮ ᱥᱤᱠᱤᱲ ᱵᱩᱡᱷᱟᱹᱜᱼᱟ ᱥᱮ, ᱛᱚ ᱦᱚᱲᱢᱚ ᱠᱚ ᱵᱷᱟᱹᱜᱤ ᱪᱮᱦᱨᱟ ᱵᱟᱭ ᱵᱩᱡᱷᱟᱹᱜᱼᱟ, ᱦᱚᱲᱢᱚ ᱠᱚ ᱵᱟᱵᱟᱫᱼᱟ᱾ ᱟᱨ ᱯᱷᱩᱞ ᱡᱟᱢᱟ ᱦᱚᱨᱚᱜ ᱠᱷᱟᱹᱛᱤᱨ ᱛᱮ ᱩᱱᱟᱹᱜ ᱡᱟᱹᱥᱛᱤ ᱫᱚ ᱵᱟᱭ ᱵᱟᱵᱟᱫᱟ᱾ ᱟᱨ ᱠᱟᱨᱮᱱᱴ ᱵᱟᱹᱱᱩᱜᱼᱟ, ᱟᱨ ᱱᱤᱛᱚᱜ ᱢᱤᱫᱴᱮᱱ ᱯᱨᱳᱜᱨᱟᱢ ᱦᱚᱸ ᱢᱮᱱᱟᱜᱼᱟ᱾ ᱛᱚ ᱱᱚᱰᱮᱱᱟᱜ ᱛᱮᱦᱮᱧᱟᱜ ᱵᱷᱤᱰᱤᱭᱳ ᱫᱚ ᱱᱤᱝᱠᱟᱹ ᱛᱟᱦᱮᱸ ᱠᱟᱱᱟ᱾ ᱡᱩᱫᱤ ᱱᱚᱣᱟ ᱵᱷᱤᱰᱤᱭᱳ ᱠᱟᱹᱡ ᱨᱮᱦᱚᱸ ᱵᱚᱱ ᱠᱩᱥᱤᱭᱟᱜᱼᱟ, ᱛᱚ ᱯᱷᱤᱨ ᱞᱟᱭᱤᱠ ᱠᱟᱛᱟᱵᱚᱱ ᱯᱮ᱾ ᱡᱩᱫᱤ ᱵᱟᱯᱮ ᱠᱩᱥᱤᱭᱟᱜᱼᱟ, ᱛᱚ ᱯᱷᱤᱨ ᱰᱤᱥᱞᱟᱭᱤᱠ ᱠᱟᱛᱟᱵᱚᱱ ᱯᱮ᱾ ᱡᱩᱫᱤ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾ ᱱᱟᱣᱟ ᱵᱞᱚᱜ ᱥᱴᱟᱨᱴ ᱦᱩᱭᱩᱜᱼᱟ ᱥᱮ, ᱦᱤᱡᱩᱜ ᱠᱟᱱ ᱵᱞᱚᱜ ᱨᱮ ᱛᱟᱺᱜᱤ ᱦᱟᱛᱟᱲ ᱠᱟᱜ ᱛᱟᱵᱚᱱ ᱯᱮ᱾